ᱦᱟᱭ, ᱡᱚᱛᱚ ᱠᱚᱜᱮ ᱥᱟᱹᱜᱩᱱ ᱥᱮᱛᱟᱜ ᱟᱨ ᱤᱧᱟᱹᱜ ᱱᱤᱭᱩ ᱵᱞᱚᱜ ᱨᱮ ᱥᱟᱹᱜᱩᱱ ᱫᱟᱨᱟᱢ ᱱᱟᱜ᱾ ᱛᱚ ᱱᱤᱛᱚᱜ ᱥᱮᱛᱟᱜ ᱵᱮᱲᱟ ᱵᱮᱨᱮᱫ ᱢᱟᱱᱮ ᱫᱟᱹᱛᱟᱹᱱᱤ ᱯᱷᱟᱨᱪᱟ ᱠᱟᱛᱮ ᱟᱯᱮ ᱠᱚ ᱥᱟᱞᱟᱜ ᱢᱤᱫᱴᱟᱝ ᱵᱞᱚᱜ ᱤᱧ ᱥᱮᱭᱟᱨᱮᱜᱼᱟ ᱱᱟᱜ᱾ ᱛᱚ ᱱᱚᱣᱟ ᱵᱞᱚᱜ ᱫᱚ ᱦᱩᱭᱩᱜ ᱠᱟᱱᱟ ᱱᱟᱜ, ᱢᱟᱱᱮ ᱪᱟᱞᱟᱣ ᱦᱩᱭᱩᱜᱼᱟ ᱟᱹᱰᱤ ᱡᱷᱟᱹᱞ ᱜᱮ, ᱢᱤᱫᱴᱟᱝ ᱠᱟᱹᱢᱤ ᱢᱮᱱᱟᱜ ᱟᱠᱟᱫᱼᱟ᱾ ᱛᱚ ᱢᱤᱫᱴᱟᱝ, ᱛᱚ ᱚᱱᱛᱮ ᱪᱟᱞᱟᱣ ᱦᱩᱭᱩᱜ ᱠᱟᱱᱟ ᱱᱟᱜ᱾ ᱛᱚ ᱡᱚᱛᱚᱴᱟ ᱟᱯᱮ ᱥᱟᱞᱟᱜ ᱵᱞᱚᱜ ᱤᱧ ᱥᱮᱭᱟᱨ ᱫᱟᱲᱮᱭᱟᱜᱼᱟ, ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱟᱨ ᱡᱟᱹᱥᱛᱤ ᱡᱚᱢ ᱨᱮᱱᱟᱜ ᱴᱟᱭᱤᱢ ᱦᱚᱸ ᱵᱟᱹᱪᱩᱜ ᱟᱠᱟᱫᱼᱟ, ᱡᱟᱥᱴ ᱠᱚᱴᱟ ᱠᱟᱡᱩ ᱡᱚᱢ ᱦᱩᱭᱩᱜ ᱠᱟᱱᱟ ᱱᱤᱛᱚᱜ᱾ ᱟᱨ ᱱᱤᱭᱟᱹ ᱞᱟᱦᱟ ᱨᱮᱱᱟᱜ ᱞᱮᱵᱩ ᱫᱟᱜ ᱟᱨᱠᱤ ᱧᱩ ᱦᱩᱭ ᱟᱠᱟᱜᱼᱟ, ᱢᱟᱱᱮ ᱧᱩ ᱟᱠᱟᱜᱼᱟ ᱱᱤᱭᱟᱹ ᱴᱩᱠᱩ ᱜᱮ᱾ ᱟᱨ ᱡᱚᱢ ᱨᱮᱱᱟᱜ ᱴᱟᱭᱤᱢ ᱦᱚᱸ ᱵᱟᱹᱪᱩᱜ ᱟᱠᱟᱫᱼᱟ ᱱᱤᱛᱚᱜ ᱫᱚ᱾ ᱛᱚ ᱱᱤᱛᱚᱜ ᱨᱮᱰᱤ ᱵᱟᱲᱟ ᱠᱟᱛᱮ ᱪᱟᱞᱟᱜ ᱟᱹᱧ, ᱦᱮᱸ ᱥᱮ? ᱛᱚ ᱛᱟᱦᱮᱱ ᱛᱟᱵᱚᱱ ᱯᱮ ᱵᱞᱚᱜ ᱨᱮ᱾ ᱛᱟᱦᱞᱮ ᱱᱤᱛᱚᱜ ᱪᱟᱞᱟᱣ ᱦᱩᱭᱩᱜ ᱠᱟᱱᱟ᱾ ᱟᱨ ᱱᱚᱣᱟ ᱫᱚ ᱪᱟᱞᱟᱜ ᱚᱠᱛᱚ ᱠᱟᱱᱟ, ᱦᱮᱞᱢᱮᱴ ᱤᱧ ᱳᱯᱮᱱ ᱟᱠᱟᱫᱼᱟ ᱱᱟᱜ, ᱠᱷᱩᱞᱟᱹᱣ ᱟᱠᱟᱫ ᱟᱹᱧ ᱟᱨᱠᱤ᱾ ᱛᱚ ᱴᱤᱯ ᱴᱟᱯ ᱫᱟᱜ ᱮ ᱡᱚᱨᱮᱫ ᱛᱟᱦᱮᱸᱫ, ᱛᱚ ᱞᱚᱜᱚᱱ ᱞᱚᱜᱚᱱ ᱪᱟᱞᱟᱣ ᱦᱩᱭᱩᱜ ᱠᱟᱱᱟ᱾ ᱪᱟᱞᱟᱜ ᱚᱠᱛᱚ ᱱᱚᱜᱼᱚᱭ ᱛᱚ ᱨᱤᱢᱤᱞ ᱠᱟᱜᱼᱟᱭ ᱪᱮᱫ ᱞᱮᱠᱟ, ᱟᱨ ᱞᱚᱜᱚᱱ ᱜᱮ ᱨᱤᱴᱟᱨᱱ ᱦᱮᱡ ᱦᱩᱭᱩᱜᱼᱟ᱾ ᱟᱨ ᱟᱹᱭᱩᱵ ᱪᱟᱵᱟᱭᱮᱱ ᱜᱮᱭᱟ ᱛᱟᱣ ᱡᱮ ᱦᱤᱡᱩᱜ ᱛᱮ, ᱛᱟᱨ ᱥᱟᱶᱛᱮ ᱨᱮ, ᱦᱮᱸ, ᱢᱟᱱᱮ ᱨᱮᱱᱠᱳᱴ ᱪᱷᱟᱛᱟ ᱠᱚᱦᱚᱸ ᱫᱚ ᱦᱟᱛᱟᱣ ᱦᱩᱭ ᱞᱮᱱ ᱜᱮᱭᱟ᱾ ᱟᱨ ᱱᱤᱛᱚᱜ ᱞᱚᱜᱚᱱ ᱞᱚᱜᱚᱱ ᱚᱲᱟᱜ ᱨᱩᱣᱟᱹᱲ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱦᱟᱭᱣᱮ ᱛᱮ, ᱠᱟᱯᱟ ᱦᱟᱭᱣᱮ ᱡᱟᱦᱟᱸ, ᱛᱚ ᱚᱱᱟᱛᱮ ᱨᱩᱣᱟᱹᱲ ᱦᱩᱭᱩᱜ ᱠᱟᱱᱟ᱾ ᱱᱚᱜᱼᱚᱭ ᱪᱮᱛᱟᱱ ᱨᱮᱱᱟᱜ ᱡᱟᱦᱟᱸ ᱯᱮ ᱧᱮᱞᱮᱫ ᱫᱚ, ᱱᱚᱣᱟ ᱨᱳᱰ ᱛᱮᱫᱚ ᱦᱩᱭᱩᱜ ᱠᱟᱱᱟ ᱠᱳᱞᱠᱟᱛᱟ ᱨᱮᱱᱟᱜ ᱜᱟᱹᱰᱤ ᱠᱚ ᱟᱨᱠᱤ ᱦᱤᱡᱩᱜᱼᱟ ᱱᱟᱜ ᱱᱚᱣᱟ ᱛᱮᱫᱚ᱾ ᱟᱨ ᱱᱚᱣᱟ ᱫᱚ ᱟᱞᱮ ᱥᱮᱱ ᱜᱮ ᱱᱟᱜ ᱪᱟᱞᱟᱣ ᱠᱟᱱᱟ᱾ ᱛᱚ ᱞᱚᱜᱚᱱ ᱞᱚᱜᱚᱱ ᱠᱷᱟᱹᱛᱤᱨ ᱛᱚ ᱱᱚᱣᱟ ᱨᱟᱥᱛᱟ ᱥᱟᱵ ᱦᱩᱭ ᱠᱟᱱᱟ, ᱪᱟᱞᱟᱣ ᱦᱩᱭᱩᱜ ᱠᱟᱱᱟ᱾ ᱡᱚᱠᱷᱚᱱ ᱦᱮᱡ ᱦᱩᱭ ᱞᱮᱱᱟ ᱛᱚᱠᱷᱚᱱ ᱫᱚ ᱠᱟᱹᱴᱤᱡ ᱢᱟᱱᱮ ᱵᱞᱩ ᱠᱟᱞᱟᱨ ᱢᱟᱱᱮ ᱞᱟᱭᱤᱴ ᱠᱚ ᱞᱟᱜᱟᱣ ᱞᱮᱫᱼᱟ ᱠᱚ, ᱛᱚ ᱩᱱ ᱡᱚᱠᱷᱚᱱ ᱢᱤᱠᱥᱤᱝ ᱠᱟᱛᱮ ᱛᱟᱦᱮᱸ ᱞᱮᱱᱟ᱾ ᱛᱚ ᱱᱤᱛᱚᱜ ᱫᱚ ᱯᱩᱨᱟᱹ ᱦᱳᱣᱟᱭᱤᱴ ᱜᱮ, ᱦᱳᱣᱟᱭᱤᱴ ᱞᱟᱭᱤᱴ ᱜᱮᱠᱚ ᱞᱟᱜᱟᱣ ᱠᱟᱜᱼᱟ ᱠᱚ᱾ ᱛᱚ ᱚᱱᱟ ᱨᱟᱥᱛᱟ ᱩᱱ ᱡᱚᱠᱷᱚᱱ ᱜᱮ ᱢᱟᱱᱮ ᱟᱞᱟᱫᱟ ᱧᱮᱞᱚᱜ ᱠᱟᱱ ᱛᱟᱦᱮᱸᱫ, ᱟᱨ ᱱᱤᱛᱚᱜᱟᱜ ᱠᱟᱹᱴᱤᱡ ᱟᱞᱟᱫᱟ ᱧᱮᱞᱚᱜ ᱠᱟᱱᱟ᱾ ᱟᱨ ᱱᱚᱣᱟ ᱫᱚ ᱵᱟᱨ ᱵᱟᱨᱤᱧ ᱫᱮᱠᱷᱟᱣ ᱟᱵᱚᱱ ᱠᱟᱱᱟ, ᱱᱚᱣᱟ ᱫᱚ ᱠᱳᱞᱠᱟᱛᱟ ᱠᱷᱚᱱ ᱦᱤᱡᱩᱜ ᱜᱟᱹᱰᱤ ᱠᱟᱱᱟ ᱱᱟᱜ, ᱦᱤᱡᱩᱜ ᱠᱟᱱᱟ ᱱᱚᱣᱟ ᱠᱚ ᱜᱟᱹᱰᱤ ᱫᱚ ᱠᱳᱞᱠᱟᱛᱟ ᱠᱷᱚᱱ᱾ ᱛᱚ ᱚᱱᱟᱜᱤᱧ ᱫᱮᱠᱷᱟᱣ ᱟᱵᱚᱱ ᱠᱟᱱ ᱛᱟᱦᱮᱸᱫ ᱡᱮ ᱚᱱᱟ ᱨᱟᱥᱛᱟ ᱠᱷᱚᱱ᱾ ᱟᱨ ᱱᱚᱜᱼᱚᱭ ᱛᱚᱨᱟ ᱱᱚᱣᱟ ᱨᱟᱥᱛᱟ ᱨᱮ ᱯᱨᱚᱪᱩᱨ ᱯᱚᱨᱤᱢᱟᱱᱮ ᱥᱟᱭᱤᱰ ᱨᱮ ᱢᱮᱱᱟᱜ ᱠᱚᱜᱮᱭᱟ, ᱢᱟᱱᱮ ᱡᱟᱦᱟᱸᱭ ᱟᱨᱠᱤ ᱯᱷᱳᱴᱳ ᱠᱚ ᱠᱟᱹᱴᱤᱡ ᱥᱩᱴ ᱥᱟᱱᱟᱭᱮᱫ ᱠᱚᱣᱟ, ᱛᱚ ᱚᱱᱟ ᱠᱚᱦᱚᱸ ᱠᱚ ᱥᱩᱴᱮᱫ ᱜᱮᱭᱟ᱾ ᱛᱚ ᱩᱱᱟᱹᱜ ᱵᱟᱝ ᱤᱭᱟᱹ ᱠᱟᱛᱮ, ᱛᱚ ᱱᱚᱣᱟ ᱫᱚ ᱡᱮᱦᱮᱛᱩ ᱚᱲᱟᱜ ᱞᱚᱜᱚᱱ ᱞᱚᱜᱚᱱ ᱪᱟᱞᱟᱜ ᱦᱩᱭᱩᱜᱼᱟ, ᱛᱚ ᱚᱱᱟ ᱠᱷᱟᱹᱛᱤᱨ ᱩᱱᱟᱹᱜ ᱟᱹᱰᱤ ᱞᱚᱜᱚᱱ ᱜᱮ ᱥᱯᱤᱰ ᱜᱟᱹᱰᱤ ᱪᱟᱞᱟᱣ ᱦᱩᱭ ᱠᱟᱱᱟ᱾ ᱛᱟᱨ ᱢᱚᱫᱽᱫᱷᱮ ᱨᱮ ᱡᱮ ᱜᱚᱴᱟ ᱫᱟᱲᱮ ᱠᱟᱜ ᱟᱹᱧ ᱡᱮ ᱨᱤᱞᱥ ᱤᱧ ᱛᱮᱭᱟᱨ ᱟᱠᱟᱫᱼᱟ᱾ ᱮᱠᱪᱩᱭᱮᱞᱤ ᱪᱚᱞᱚᱱᱛᱚ ᱜᱟᱹᱰᱤ ᱨᱮᱢᱟ ᱨᱤᱞᱥ ᱢᱟ ᱠᱷᱩᱵ ᱮᱠᱴᱟ ᱪᱮᱨᱦᱟ ᱵᱟᱝ ᱦᱤᱡᱩᱜᱼᱟ᱾ ᱛᱚᱵᱮ ᱟᱯᱮ ᱠᱚ ᱛᱤᱱᱟᱹᱜ ᱯᱮ ᱠᱩᱥᱤᱭᱟᱜ ᱠᱟᱱᱟ ᱥᱮ ᱱᱟᱜ ᱵᱟᱝᱟ, ᱚᱱᱟ ᱦᱚᱸ ᱠᱚᱢᱮᱱᱴ ᱛᱮ ᱚᱵᱚᱥᱥᱳᱭ ᱞᱟᱹᱭᱟᱹᱧ ᱛᱟᱵᱚ ᱯᱮ᱾ ᱢᱤᱫᱴᱟᱝ ᱜᱮ ᱱᱟᱜ ᱡᱟᱥᱴ ᱨᱤᱞᱥ ᱤᱧ ᱛᱮᱭᱟᱨ ᱞᱮᱜᱼᱟ ᱪᱚᱞᱚᱱᱛᱚ ᱜᱟᱹᱰᱤ ᱨᱮ᱾ ᱛᱚ ᱱᱚᱜᱼᱚᱭ ᱪᱟᱞᱟᱣ ᱦᱩᱭᱩᱜ ᱠᱟᱱ ᱜᱮᱭᱟ ᱱᱤᱛ ᱦᱚᱸ᱾ ᱟᱨ ᱛᱮᱦᱮᱧ ᱢᱚᱴᱟᱢᱩᱴᱤ ᱟᱨᱡᱮᱱᱴᱤᱱᱟ ᱟᱨ ᱥᱯᱮᱱᱟᱜ ᱠᱷᱮᱞᱟ ᱛᱟᱦᱮᱸ ᱞᱮᱱᱟ, ᱛᱚ ᱚᱱᱟ ᱠᱷᱟᱹᱛᱤᱨ ᱞᱚᱜᱚᱱ ᱞᱚᱜᱚᱱ ᱪᱟᱞᱟᱣ ᱦᱩᱭᱩᱜ ᱠᱟᱱ ᱛᱟᱦᱮᱸᱫ ᱟᱨ ᱠᱷᱮᱞᱟ ᱧᱮᱞ ᱦᱩᱭᱩᱜᱼᱟ ᱱᱟᱜ᱾ ᱛᱚ ᱨᱟᱥᱛᱟ ᱨᱮ ᱱᱩᱠᱩ ᱢᱟᱱᱮ ᱧᱮᱞᱮᱫ ᱠᱚᱜᱮᱭᱟ ᱯᱮ᱾ ᱛᱚ ᱚᱱᱟ ᱠᱷᱟᱹᱛᱤᱨ ᱛᱮᱦᱮᱧ ᱫᱚ ᱞᱚᱜᱚᱱ ᱞᱚᱜᱚᱱ ᱪᱟᱞᱟᱣ ᱦᱩᱭᱩᱜ ᱠᱟᱱᱟ᱾ ᱟᱨ ᱟᱵᱟᱨ ᱡᱩᱫᱤ ᱱᱚᱛᱮ ᱢᱟ ᱚᱭᱮᱫᱟᱨᱟᱜ ᱦᱚᱸ ᱠᱳᱱᱳ ᱴᱷᱤᱠ ᱴᱷᱤᱠᱟᱹᱱᱟ ᱵᱟᱹᱪᱩᱜ ᱟᱹᱱᱤᱡ, ᱡᱮ ᱡᱩᱫᱤ ᱫᱟᱜᱽ ᱠᱷᱟᱱᱮ, ᱚᱱᱟ ᱠᱷᱟᱹᱛᱤᱨ᱾ ᱛᱚ ᱟᱯᱮ ᱠᱚ ᱥᱟᱞᱟᱜ ᱡᱟᱥᱴ ᱱᱚᱣᱟ ᱵᱷᱤᱰᱤᱭᱳᱧ ᱥᱮᱭᱟᱨ ᱠᱮᱜᱼᱟ ᱱᱟᱜ᱾ ᱟᱨ ᱤᱧᱟᱹᱜ ᱜᱚᱞᱟ ᱨᱮᱱᱟᱜ ᱚᱵᱚᱥᱛᱟ ᱠᱤᱱᱛᱩ ᱠᱷᱩᱵ ᱮᱠᱴᱟ ᱵᱟᱝ ᱵᱷᱟᱹᱜᱤᱭᱟ, ᱛᱚ ᱤᱠᱟᱹ ᱠᱟᱹᱧ ᱯᱮ ᱱᱟᱜ ᱱᱚᱣᱟ ᱞᱟᱹᱜᱤᱫ ᱫᱚ, ᱡᱮᱦᱮᱛᱩ ᱤᱧᱟᱹᱜ ᱠᱷᱟᱹᱛᱤᱨ ᱜᱮ ᱱᱟᱜ ᱱᱚᱣᱟ ᱫᱚ ᱦᱩᱭ ᱠᱟᱱᱟ ᱱᱚᱝᱠᱟ ᱟᱨᱠᱤ ᱚᱵᱚᱥᱛᱟ᱾ ᱛᱚ ᱟᱯᱮ ᱠᱚ ᱥᱟᱞᱟᱜ ᱱᱚᱣᱟᱧ ᱥᱮᱭᱟᱨ ᱠᱮᱜᱼᱟ, ᱛᱚ ᱚᱵᱚᱥᱥᱳᱭ ᱞᱟᱹᱭ ᱛᱟᱵᱚ ᱯᱮ ᱱᱟᱜ ᱱᱚᱣᱟ ᱵᱷᱤᱰᱤᱭᱳ ᱛᱤᱱᱟᱹᱜ ᱟᱸᱴ ᱯᱮ ᱠᱩᱥᱤᱭᱟᱜ ᱠᱟᱱᱟ ᱥᱮ ᱵᱟᱝᱟ᱾ ᱟᱨ ᱦᱤᱡᱩᱜ ᱛᱟᱵᱚᱱ ᱯᱮ ᱟᱯᱮ ᱠᱚᱦᱚᱸ, ᱱᱤᱭᱟᱹ ᱢᱟᱧ ᱞᱟᱹᱭ ᱠᱟᱜ ᱵᱚᱱ ᱜᱮᱭᱟ᱾ ᱟᱨ ᱡᱩᱫᱤ ᱯᱮ ᱫᱟᱲᱮᱭᱟᱜ ᱠᱷᱟᱱ ᱟᱨ ᱠᱚᱢᱮᱱᱴ ᱛᱮ ᱞᱟᱹᱭ ᱛᱟᱵᱚᱱ ᱯᱮ ᱱᱟᱜ, ᱡᱮᱦᱮᱛᱩ ᱵᱷᱤᱰᱤᱭᱳ ᱢᱟ ᱢᱟᱱᱮ ᱠᱟᱹᱴᱤᱡ ᱞᱮᱴ ᱠᱟᱛᱮ ᱟᱯᱞᱳᱰ ᱦᱩᱭᱩᱜ ᱠᱟᱱᱟ᱾ ᱤᱧ ᱦᱤᱞᱳᱜ ᱢᱟ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱ ᱛᱟᱦᱮᱸᱫ, ᱡᱮᱦᱮᱛᱩ ᱠᱷᱮᱞᱟ ᱦᱩᱭᱩᱜᱼᱟ, ᱠᱷᱮᱞᱟ ᱧᱮᱞ ᱦᱩᱭᱩᱜᱼᱟ, ᱚᱱᱟ ᱠᱷᱟᱹᱛᱤᱨ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱛᱚ ᱴᱟᱴᱟ, ᱵᱟᱭ ᱵᱟᱭ, ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚᱱ ᱯᱮ᱾